ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱦᱟ ᱥᱟᱦᱟ᱾ ᱢᱟ ᱛᱚᱵᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱟᱱ ᱨᱟᱥᱟ ᱚᱠᱟ ᱦᱚᱸ ᱵᱟᱝ ᱵᱚᱱ ᱟᱭᱩᱢᱟᱹᱱᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱪᱟᱸᱫᱚ ᱫᱚ ᱚᱠᱚᱭ ᱚᱠᱟ ᱞᱮᱠᱟ ᱠᱟᱛᱮ ᱦᱟᱹᱴᱤᱧ ᱠᱚᱣᱟ, ᱚᱠᱚᱭ ᱦᱚᱸ ᱵᱟᱝ ᱵᱚᱱ ᱵᱟᱰᱟᱭᱟ᱾ ᱟᱨᱦᱚᱸ ᱚᱠᱚᱭ ᱚᱠᱟ ᱞᱮᱠᱟ ᱠᱟᱛᱮ ᱢᱤᱞᱟᱹᱣ ᱠᱚᱣᱟ, ᱚᱱᱟ ᱦᱚᱸ ᱚᱠᱚᱭ ᱦᱚᱸ ᱵᱟᱝ ᱵᱚᱱ ᱞᱟᱹᱭ ᱠᱮᱭᱟ᱾ ᱚᱱᱠᱟ ᱜᱮ ᱥᱩᱨᱩᱡᱽ ᱟᱨ ᱨᱟᱢᱪᱟᱸᱫᱟᱜ ᱠᱟᱛᱷᱟ ᱦᱚᱸ ᱢᱟᱲᱟᱝ ᱛᱮᱫᱚ ᱚᱠᱚᱭ ᱜᱮ ᱵᱟᱝ ᱠᱚ ᱵᱟᱰᱟᱭ ᱞᱟᱜᱼᱟ᱾ ᱢᱤᱫ ᱟᱛᱳ, ᱢᱤᱫ ᱴᱚᱞᱟ ᱟᱨ ᱢᱤᱫ ᱠᱩᱞᱦᱤ ᱨᱮᱭᱟᱜ ᱫᱷᱩᱲᱤ ᱨᱮ ᱥᱩᱨᱩᱡᱽ ᱟᱨ ᱨᱟᱢᱪᱟᱸᱫ ᱫᱚᱠᱤᱱ ᱠᱷᱮᱞᱳᱰ ᱦᱟᱨᱟ ᱞᱮᱱᱟ᱾ ᱢᱤᱫ ᱜᱤᱫᱽᱨᱟᱹ ᱠᱷᱚᱱ ᱜᱮ ᱫᱟᱹᱲ ᱜᱷᱤᱴ-ᱜᱷᱤᱴ ᱥᱤᱥᱩ ᱩᱢᱮᱨ ᱯᱟᱨᱚᱢ ᱠᱟᱛᱮ ᱵᱟᱱᱟ ᱦᱚᱲ ᱜᱮ ᱟᱛᱳ ᱥᱠᱩᱞ ᱨᱮᱜᱮ ᱢᱮᱫ ᱵᱮᱡᱟᱜ ᱯᱷᱟᱨᱪᱟᱜ ᱛᱟᱹᱠᱤᱱ ᱢᱮᱱᱛᱮ ᱟᱭᱳ ᱵᱟᱵᱟ ᱩᱱᱠᱤᱱ ᱫᱚᱠᱚ ᱮᱢ ᱞᱮᱫ ᱠᱤᱱᱟ᱾ ᱥᱠᱩᱞ ᱨᱮ ᱯᱟᱲᱦᱟᱜ ᱡᱚᱠᱷᱚᱱ ᱦᱚᱸ ᱢᱟᱡᱟᱱ ᱨᱮᱭᱟᱜ ᱪᱷᱩᱴᱤ ᱨᱮᱦᱚᱸ ᱪᱩᱨᱢᱟᱨ ᱢᱟᱡᱟᱱ ᱡᱚᱢ ᱠᱟᱛᱮ ᱨᱩᱣᱟᱹᱲ ᱠᱟᱛᱮ ᱠᱩᱦᱩ ᱵᱟᱹᱭᱥᱩᱭ ᱛᱚᱯᱟ ᱤᱫᱮᱞ ᱦᱩᱰ-ᱦᱩᱰ ᱠᱷᱮᱞᱳᱰ ᱨᱮᱦᱚᱸ ᱟᱹᱠᱤᱱ ᱫᱚ ᱢᱤᱫ ᱮᱥᱟ ᱜᱟᱛᱮ ᱠᱤᱱ ᱛᱟᱦᱮᱸ ᱠᱟᱱᱟ᱾ ᱟᱛᱳ ᱨᱮᱦᱚᱸ ᱠᱩᱦᱩ ᱵᱟᱹᱭ ᱠᱷᱮᱞᱳᱰ ᱨᱮ ᱟᱵᱟᱨ ᱵᱟᱵᱟᱨ ᱠᱤᱱ ᱯᱟᱸᱡᱟᱜᱼᱟ᱾ ᱥᱩᱨᱩᱡᱽ ᱮ ᱩᱠᱩᱜ ᱠᱷᱟᱱ ᱨᱟᱢᱪᱟᱸᱫ ᱮ ᱯᱟᱸᱡᱟᱣᱟ ᱟᱵᱟᱨ ᱵᱟᱵᱟᱨ᱾ ᱵᱟᱭ ᱧᱟᱢᱮ ᱦᱚᱫᱮ ᱠᱷᱟᱱ ᱥᱩᱨᱩᱡᱽ ᱮ ᱦᱚᱦᱚᱣᱟᱭᱟ, "ᱢᱟ ᱟᱨᱦᱚᱸ ᱠᱩᱦᱩᱭ ᱢᱮ᱾" ᱚᱱᱠᱷᱟᱱ ᱜᱮ ᱥᱩᱨᱩᱡᱽ ᱫᱚ ᱱᱟᱱᱦᱟ ᱟᱲᱟᱝ ᱛᱮ ᱟᱨᱦᱚᱸᱭ ᱠᱩᱦᱩ ᱜᱚᱫ ᱠᱟᱜᱼᱟ᱾ ᱟᱛᱮᱱ ᱟᱛᱮᱱ ᱛᱮ ᱨᱟᱢᱪᱟᱸᱫ ᱫᱚ ᱚᱱᱛᱮ ᱜᱮ ᱪᱟᱞᱟᱣ ᱤᱫᱤᱜᱼᱟ᱾ ᱩᱠᱩ ᱟᱠᱟᱱ ᱥᱩᱨᱩᱡᱽ ᱫᱚ ᱫᱟᱱᱟᱝ ᱠᱷᱚᱱᱮ ᱧᱮᱧᱮᱞ ᱜᱮᱭᱟ᱾ ᱟᱡ ᱥᱩᱨ ᱛᱮ ᱯᱟᱨᱚᱢᱮ ᱧᱮᱞ ᱞᱮᱠᱷᱟᱱ ᱩᱱᱤ ᱟᱹᱣᱨᱤ ᱯᱟᱨᱚᱢᱚᱜ ᱨᱮᱜᱮ ᱵᱟᱹᱣ ᱢᱮᱱ ᱠᱟᱛᱮ ᱫᱟᱹᱲ ᱩᱰᱩᱠᱚᱜᱼᱟ᱾ ᱟᱫᱚ ᱫᱟᱯᱟᱨᱟᱢ ᱠᱟᱛᱮ ᱟᱹᱰᱤ ᱟᱸᱴ ᱨᱟᱹᱥᱠᱟᱹ ᱛᱮᱠᱤᱱ ᱞᱟᱸᱫᱟᱭᱟ᱾ ᱥᱩᱨᱩᱡᱽ ᱫᱚᱭ ᱢᱮᱱᱟ, "ᱢᱤᱫ ᱫᱷᱟᱣ ᱦᱚᱸ ᱟᱢ ᱫᱚ ᱵᱟᱢ ᱧᱟᱢ ᱫᱟᱲᱮᱭᱟᱹᱧ ᱠᱟᱱᱟ᱾ ᱢᱟᱥᱮ ᱟᱢ ᱢᱤᱫ ᱫᱷᱟᱣ ᱩᱠᱩᱜ ᱢᱮ᱾" ᱠᱷᱟᱱ ᱡᱟᱦᱟᱱᱟᱜ ᱫᱟᱱᱟᱝ ᱨᱮ ᱛᱤᱸᱜᱩ ᱛᱟᱦᱮᱸᱭᱮᱱ ᱜᱮ᱾ ᱩᱠᱩ ᱥᱟᱹᱛ ᱠᱟᱛᱮ ᱟᱫᱚᱭ ᱠᱩᱦᱩᱭᱟ ᱨᱟᱢᱪᱟᱸᱫ᱾ ᱨᱟᱢᱪᱟᱸᱫ ᱫᱚ ᱩᱱᱟᱹᱜ ᱫᱟᱱᱟᱝ ᱥᱮ ᱥᱟᱺᱜᱤᱧ ᱨᱮᱫᱚ ᱵᱟᱭ ᱩᱠᱩᱜᱼᱟ᱾ ᱚᱱᱟᱛᱮ ᱠᱩᱦᱩ ᱪᱚᱴ ᱚᱱᱛᱮ ᱜᱮ ᱫᱟᱹᱲ ᱤᱫᱤᱭᱟ᱾ ᱟᱨᱦᱚᱸ ᱨᱟᱢᱪᱟᱸᱫ ᱮ ᱢᱚᱱᱮᱭᱟ, ᱯᱟᱪᱷᱮ ᱵᱟᱭ ᱟᱸᱡᱚᱢ ᱛᱤᱭᱳᱜ ᱟᱠᱟᱫ᱾ ᱚᱱᱛᱮ ᱛᱟᱦᱟᱸᱭ ᱛᱟᱦᱟᱸᱭ ᱠᱩᱦᱩᱭᱟ ᱟᱨ ᱚᱱᱟᱛᱮ ᱞᱚᱜᱚᱱ ᱜᱮ ᱧᱟᱢᱚᱜ ᱦᱚᱪᱚᱜᱼᱟ ᱥᱩᱨᱩᱡᱽ ᱴᱷᱮᱱ ᱫᱚ᱾ ᱦᱮᱸ, ᱟᱫᱚ ᱥᱩᱨᱩᱡᱽ ᱦᱚᱸᱭ ᱯᱟᱲᱦᱟᱜ ᱠᱟᱱ ᱜᱮᱭᱟ ᱟᱨ ᱨᱟᱢᱪᱟᱸᱫ ᱦᱚᱸ᱾ ᱪᱟᱞᱟᱱ ᱥᱮᱨᱢᱟ ᱵᱟᱱᱟ ᱦᱚᱲ ᱜᱮ ᱦᱟᱭᱟᱨ ᱥᱮᱠᱮᱱᱰᱟᱨᱤ ᱵᱤᱰᱟᱹᱣ ᱠᱤᱱ ᱮᱢ ᱟᱠᱟᱫᱟ᱾ ᱵᱤᱰᱟᱹᱣ ᱮᱢ ᱠᱟᱛᱮ ᱫᱚ ᱚᱲᱟᱜ ᱨᱮᱜᱮ ᱠᱤᱱ ᱛᱟᱦᱮᱸ ᱠᱟᱱᱟ᱾ ᱥᱠᱩᱞ ᱨᱮ ᱛᱟᱦᱮᱱ ᱡᱚᱠᱷᱟᱱ ᱫᱚ ᱡᱟᱦᱟᱸ ᱛᱤᱥ ᱠᱚᱨᱮ ᱢᱤᱫ ᱵᱟᱨ ᱠᱤᱱ ᱪᱤᱴᱷᱤ ᱡᱚᱝ ᱠᱟᱱ ᱛᱟᱦᱮᱸ ᱠᱟᱱ ᱜᱮᱭᱟ᱾ ᱪᱤᱴᱷᱤ ᱨᱮᱫᱚ ᱟᱹᱠᱤᱱ ᱟᱹᱠᱤᱱ ᱠᱤᱱ ᱫᱤᱥᱟᱹᱜ ᱜᱮᱭᱟ᱾ ᱤᱱᱟᱹ ᱠᱟᱛᱷᱟ ᱠᱚᱜᱮ ᱚᱞ ᱛᱟᱦᱮᱱᱟ᱾ ᱛᱤᱥ ᱠᱷᱚᱱ ᱯᱚᱨᱤᱠᱠᱷᱟ, ᱚᱠᱟ ᱦᱤᱞᱳᱜ ᱠᱷᱚᱱ ᱫᱟᱸᱥᱟᱭ ᱪᱷᱩᱴᱤ, ᱥᱚᱨᱦᱟᱭ ᱪᱷᱩᱴᱤ ᱥᱮ ᱥᱤᱛᱩᱝ ᱫᱤᱱ ᱨᱮᱭᱟᱜ ᱪᱷᱩᱴᱤ ᱮᱦᱚᱵᱚᱜᱼᱟ, ᱤᱱᱟᱹ ᱠᱚ ᱠᱷᱚᱵᱚᱨ ᱚᱞ ᱛᱟᱦᱮᱱᱟ᱾ ᱟᱨᱦᱚᱸ ᱟᱢ ᱚᱠᱟ ᱵᱤᱥᱚᱭ ᱨᱮ ᱪᱮᱫ ᱞᱮᱠᱟ ᱱᱤᱭᱟᱹ ᱫᱷᱟᱣᱟᱜ ᱵᱤᱰᱟᱹᱣ ᱨᱮ ᱱᱚᱢᱵᱚᱨᱮᱢ ᱧᱟᱢ ᱟᱠᱟᱫᱟ, ᱢᱟ ᱵᱟᱲᱮ ᱟᱢᱟᱜ ᱟᱥᱤᱥ ᱛᱮ ᱵᱮᱥ ᱵᱮᱥ ᱛᱮᱜᱮ ᱵᱷᱟᱹᱜᱤ ᱱᱚᱢᱵᱚᱨ ᱟᱛᱮ ᱵᱤᱰᱟᱹᱣ ᱫᱩᱧ ᱯᱟᱥ ᱢᱟ, ᱱᱤᱭᱟᱹ ᱠᱚ ᱠᱟᱛᱷᱟ ᱜᱮ ᱠᱤᱱ ᱚᱞ ᱡᱚᱝᱟ᱾ ᱱᱩᱭ ᱱᱚᱰᱮ ᱟᱨ ᱦᱟᱹᱱᱤ ᱦᱟᱸᱰᱮ, ᱩᱱᱫᱤᱱᱟᱜ ᱠᱩᱦᱩ ᱵᱟᱹᱭ ᱞᱮᱠᱟ ᱠᱤᱱ ᱟᱹᱭᱠᱟᱹᱣᱟ᱾ ᱪᱷᱩᱴᱤ ᱛᱤᱥ ᱦᱩᱭᱩᱜᱼᱟ ᱠᱤᱱ ᱠᱚᱭᱚᱜ ᱦᱚᱨ ᱠᱟᱜᱼᱟ᱾ ᱛᱤᱥ ᱧᱟᱯᱟᱢ ᱦᱩᱭᱩᱜᱼᱟ, ᱡᱤᱣᱤ ᱪᱷᱟᱴᱯᱟᱴᱟᱜ ᱛᱟᱹᱠᱤᱱᱟ᱾ ᱦᱮᱡ ᱞᱮᱱᱠᱷᱟᱱ ᱫᱚ ᱠᱤᱱ ᱡᱟᱦᱟᱸᱭ ᱜᱮ ᱢᱟᱲᱟᱝ ᱠᱤᱱ ᱥᱮᱴᱮᱨᱚᱜᱼᱟ᱾ ᱯᱩᱛᱷᱤ ᱠᱚ ᱵᱟᱥᱠᱟ ᱠᱚ ᱮᱢᱟᱱ ᱫᱚᱦᱚ ᱠᱟᱛᱮᱫ ᱡᱟᱸᱜᱟ ᱫᱟᱜ ᱪᱷᱚᱴ ᱫᱟᱬᱟ ᱫᱟᱬᱟ ᱜᱟᱛᱮ ᱚᱲᱟᱜ ᱥᱮᱱ ᱠᱤᱱ ᱢᱚᱦᱰᱟᱜᱼᱟ ᱟᱨ ᱠᱷᱚᱵᱚᱨ ᱠᱤᱱ ᱦᱟᱛᱟᱣᱟ᱾ ᱨᱟᱢᱪᱟᱸᱫᱽ ᱮ ᱢᱮᱱᱟ, "ᱪᱮᱞᱮ ᱥᱚᱨᱳᱡᱽ ᱢᱟᱹᱭ ᱫᱚ ᱪᱷᱩᱴᱤ ᱨᱮ ᱚᱲᱟᱜ ᱟᱹᱣᱨᱤ ᱦᱤᱡᱩᱜ ᱛᱟᱯᱮᱭᱟᱭ?" ᱩᱱᱤ ᱦᱚᱸ ᱞᱟᱦᱟᱛᱮ ᱦᱮᱡ ᱞᱮᱱᱠᱷᱟᱱ, "ᱪᱮᱞᱮ ᱨᱟᱢᱪᱟᱸᱫᱽ ᱫᱟ ᱫᱚ ᱟᱹᱣᱨᱤ ᱦᱤᱡᱩᱜ ᱛᱟᱯᱮᱭᱟᱭ?" ᱚᱠᱟ ᱚᱠᱛᱚ ᱫᱚ ᱥᱩᱨᱩᱡᱽ ᱫᱚ ᱯᱮᱲᱟ ᱚᱲᱟᱜ ᱠᱚᱨᱮ ᱵᱚᱞᱚ ᱵᱚᱞᱚ ᱛᱮ ᱦᱤᱡᱩᱜᱼᱟ᱾ ᱚᱱᱠᱟ ᱜᱮ ᱚᱠᱟ ᱡᱚᱠᱷᱚᱱ ᱫᱚ ᱨᱟᱢᱪᱟᱸᱫᱽ ᱦᱚᱸ ᱯᱮᱲᱟ ᱠᱚᱭ ᱦᱤᱨᱤ ᱛᱚᱨᱟ ᱠᱚᱜᱮᱭᱟ᱾ ᱠᱷᱟᱱ ᱞᱟᱦᱟᱛᱮ ᱡᱟᱦᱟᱸᱭ ᱦᱮᱡ ᱠᱚᱜ ᱟᱜ ᱢᱚᱱᱮ ᱫᱚ ᱧᱮᱯᱮᱞ ᱥᱟᱱᱟᱛᱮ ᱪᱷᱟᱴᱯᱟᱴᱟᱜ ᱛᱟᱭᱟ᱾ ᱦᱟᱨᱟ ᱯᱟᱠᱚᱲ ᱧᱚᱜ ᱮᱱ ᱠᱷᱟᱱᱮ ᱥᱩᱨᱩᱡᱽ ᱫᱚᱠᱚ ᱫᱚᱵᱚᱱ ᱧᱚᱜ ᱜᱮ ᱠᱟᱱ ᱛᱟᱦᱮᱸ ᱠᱟᱱᱟ᱾ ᱨᱟᱢᱪᱟᱸᱫᱽ ᱥᱟᱶ ᱰᱷᱮᱨ ᱫᱚ ᱵᱟᱝ ᱠᱚ ᱦᱮᱲᱟ ᱜᱷᱮᱥᱟ ᱦᱚᱪᱚ ᱟᱭᱟ᱾ ᱡᱟᱦᱟᱸ ᱠᱚ ᱥᱮᱱ ᱦᱚᱸ ᱰᱷᱮᱨ ᱫᱚ ᱵᱟᱝ ᱠᱚ ᱩᱰᱩᱠ ᱵᱟᱲᱟ ᱦᱚᱪᱚ ᱟᱭᱟ᱾ ᱚᱱᱟᱛᱮ ᱵᱟᱝ ᱫᱚ ᱛᱚᱞ ᱨᱟᱹᱜᱤ ᱥᱤᱢ ᱞᱮᱠᱟ ᱵᱟᱱᱟ ᱦᱚᱲ ᱠᱤᱱ ᱟᱴᱠᱟᱨ ᱠᱮᱫ, ᱵᱟᱝ ᱫᱚ ᱪᱮᱫ᱾ ᱢᱤᱫ ᱫᱤᱱ ᱫᱚ ᱥᱩᱨᱩᱡᱽ ᱫᱟᱜ ᱞᱩᱭ ᱥᱮᱱ ᱟᱠᱟᱱᱟ ᱥᱮᱛᱟᱜ ᱨᱮ, ᱟᱨ ᱨᱟᱢᱪᱟᱸᱫᱽ ᱦᱚᱸ ᱫᱟᱹᱛᱟᱹᱱᱤ ᱟᱵ ᱧᱩᱛᱩᱢ ᱚᱱᱟ ᱥᱚᱠᱲᱟ ᱥᱮᱱ ᱜᱮ ᱟᱬᱜᱚ ᱞᱮᱱᱟ᱾ ᱩᱱᱜᱮ ᱯᱟᱛᱟ ᱧᱮᱞ ᱪᱟᱞᱟᱜ ᱠᱤᱱ ᱰᱚᱰᱮᱭᱮᱱᱟ᱾ ᱡᱷᱤᱞᱤᱢᱤᱞᱤ ᱧᱤᱫᱟᱹ ᱯᱟᱛᱟ, ᱡᱷᱮᱸᱴ ᱵᱚᱸᱜᱟ ᱨᱮᱭᱟᱜ 7 ᱢᱟᱦᱟ ᱦᱤᱞᱳᱜ ᱟᱹᱰᱤ ᱡᱚᱢᱚᱠ ᱞᱟᱜᱟᱜᱼᱟ᱾ ᱯᱟᱲᱦᱟᱜ ᱠᱟᱱ ᱛᱟᱦᱮᱸ ᱟᱹᱠᱤᱱ, ᱚᱱᱟ ᱦᱚᱛᱮᱛᱮ ᱥᱩᱨ ᱨᱮᱭᱟᱜ ᱦᱚᱸ ᱵᱟᱝᱠᱤᱱ ᱪᱟᱞᱟᱣ ᱟᱠᱟᱱᱟ᱾ ᱟᱨ ᱯᱟᱛᱟ ᱧᱮᱞ ᱠᱚᱫᱚ ᱵᱟᱱᱟ ᱦᱚᱲ ᱜᱮ ᱫᱚᱢᱮ ᱫᱚ ᱵᱟᱝᱠᱤᱱ ᱠᱩᱥᱤᱭᱟᱜᱼᱟ᱾ ᱮᱱᱛᱮ ᱮᱠᱮᱱ ᱯᱩᱭᱥᱟᱹ ᱡᱩᱲᱟᱹᱣ ᱥᱟᱹᱛ ᱠᱟᱛᱮ ᱫᱚᱠᱟᱱ ᱠᱚ ᱤᱫᱤ ᱦᱚᱴᱚ ᱟᱠᱚ ᱜᱮ, ᱤᱱᱟᱹ ᱪᱷᱟᱰᱟ ᱮᱴᱟᱜ ᱞᱟᱵᱷ ᱫᱚ ᱪᱮᱫ ᱜᱮ ᱵᱟᱹᱱᱩᱜᱼᱟ᱾ ᱢᱮᱱᱠᱷᱟᱱ ᱵᱟᱝ ᱫᱚ ᱟᱹᱰᱤ ᱫᱤᱱ ᱠᱷᱚᱱ ᱦᱤᱭᱟᱹ ᱠᱟᱞᱟᱥ ᱵᱟᱝᱠᱤᱱ ᱨᱚᱲ ᱡᱚᱝ ᱠᱟᱱ ᱛᱟᱦᱮᱸ ᱠᱟᱱᱟ, ᱚᱱᱟᱛᱮ ᱪᱚᱝ ᱪᱮᱫ ᱪᱚᱝ ᱚᱱᱟ ᱞᱟᱹᱜᱤᱫ ᱛᱟᱠ ᱯᱟᱸᱡᱟ ᱜᱮ ᱯᱟᱛᱟ ᱧᱮᱞ ᱫᱚᱠᱤᱱ ᱨᱟᱹᱥᱠᱟᱹ ᱞᱮᱱ᱾ ᱟᱨ ᱢᱚᱬᱮ ᱛᱩᱨᱩᱭ ᱫᱤᱱ ᱵᱟᱫᱽ ᱜᱮ ᱯᱟᱛᱟ ᱫᱤᱱ ᱦᱚᱸ ᱥᱮᱴᱮᱨᱮᱱᱟ᱾ ᱠᱤᱫᱩᱵ ᱛᱚᱨᱟ ᱜᱮ ᱟᱛᱳ ᱠᱚᱨᱮᱱ ᱜᱟᱛᱮ ᱥᱟᱶ ᱠᱤᱱ ᱪᱟᱞᱟᱣ ᱮᱱᱟ᱾ ᱥᱩᱨᱩᱡᱽ ᱫᱚ ᱠᱩᱲᱤ ᱠᱚ ᱥᱟᱶᱛᱮ ᱟᱨ ᱨᱟᱢᱪᱟᱸᱫᱽ ᱫᱚ ᱠᱚᱲᱟ ᱠᱚ ᱥᱟᱶᱛᱮ᱾ ᱚᱲᱟᱜ ᱠᱚᱨᱮᱱ ᱦᱚᱸ ᱦᱤᱞᱤ, ᱫᱟᱫᱟ, ᱵᱚᱠᱚ, ᱵᱚᱭᱦᱟ ᱥᱟᱱᱟᱢ ᱜᱮ ᱢᱮᱱᱟᱜ ᱠᱚᱣᱟ᱾ ᱢᱤᱫ ᱛᱮᱠᱚ ᱥᱮᱱ ᱮᱱᱟ᱾ ᱢᱤᱫ ᱧᱤᱫᱟᱹ ᱯᱟᱛᱟ ᱠᱚ ᱧᱮᱞ ᱠᱮᱫᱟ᱾ ᱟᱹᱛᱷᱟᱹᱱ ᱡᱚᱲ ᱛᱩᱢᱫᱟᱹᱜ ᱴᱟᱢᱟᱠ, ᱨᱮᱜᱽᱲᱟ, ᱡᱷᱟᱹᱭ, ᱠᱚᱨᱛᱟᱞ, ᱜᱷᱚᱱᱴᱟ ᱮᱢᱟᱱ ᱠᱚ ᱟᱬᱜᱚ ᱞᱮᱫᱟ᱾ ᱛᱷᱟᱨ ᱛᱷᱟᱨ ᱟᱹᱛᱷᱟᱹᱱ ᱛᱷᱟᱨ ᱮᱱᱮᱡ ᱠᱚ ᱥᱟᱵ ᱟᱠᱟᱱᱟ᱾ ᱢᱮᱱ ᱠᱮᱭᱟᱢ ᱵᱟᱝ ᱫᱚ ᱥᱟᱱᱟᱢ ᱥᱟᱱᱛᱟᱲ ᱥᱟᱱᱟᱢ ᱫᱤᱥᱚᱢ ᱠᱷᱚᱱ ᱠᱚ ᱦᱮᱡ ᱪᱟᱵᱟ ᱟᱠᱟᱱᱟ᱾ ᱡᱟᱦᱟᱱ ᱪᱮᱫ ᱱᱩᱱᱟᱹᱜ ᱡᱩᱞᱩᱢ ᱛᱮ ᱠᱟᱹᱢᱤ ᱞᱮᱠᱷᱟᱱ ᱡᱟᱹᱱᱤᱡ ᱢᱤᱫ ᱢᱮᱫ ᱨᱤᱯᱤᱫ ᱥᱚᱢᱚᱭ ᱛᱮ ᱦᱩᱭ ᱠᱚᱜᱼᱟ᱾ ᱯᱟᱛᱟ ᱧᱮᱞ ᱧᱮᱞ ᱛᱮ ᱥᱮᱛᱟᱜ ᱮᱱᱟ᱾ ᱟᱫᱚ ᱚᱲᱟᱜ ᱠᱚ ᱨᱩᱣᱟᱹᱲ ᱞᱟᱹᱜᱤᱫ ᱧᱟᱯᱟᱢ ᱡᱟᱣᱨᱟᱭᱮᱱᱟ ᱠᱚ᱾ ᱛᱟᱲᱟᱢ ᱠᱮᱫᱟ ᱠᱚ ᱚᱲᱟᱜ ᱢᱚᱦᱰᱟ᱾ ᱟᱛᱳ ᱥᱩᱨ ᱢᱤᱫ ᱢᱟᱛᱠᱚᱢ ᱵᱩᱴᱟᱹ ᱨᱮᱠᱚ ᱫᱩᱲᱩᱵ ᱡᱤᱨᱟᱹᱣ ᱮᱱᱟ᱾ ᱧᱤᱫᱟᱹ ᱵᱮᱸᱜᱮᱫ ᱟᱨ ᱥᱮᱛᱟᱜ ᱠᱷᱚᱱ ᱜᱮ ᱥᱤᱛᱩᱝ ᱡᱷᱟᱸᱡᱽ᱾ ᱥᱟᱱᱟᱢ ᱠᱚᱜᱮ ᱠᱚ ᱴᱩᱞᱩ ᱢᱩᱞᱩ ᱪᱟᱵᱟ ᱟᱠᱟᱱᱟ᱾ ᱢᱤᱫ ᱜᱷᱟᱹᱲᱤᱡ ᱜᱟᱱ ᱫᱩᱲᱩᱵ ᱡᱤᱨᱟᱹᱣ ᱧᱚᱜ ᱠᱟᱛᱮᱫ ᱟᱨᱦᱚᱸ ᱠᱚ ᱵᱮᱨᱮᱫ ᱮᱱᱟ᱾ ᱥᱟᱱᱟᱢ ᱠᱚ ᱵᱮᱨᱮᱫ ᱠᱟᱛᱮᱫ ᱛᱟᱲᱟᱢ ᱠᱚ ᱫᱷᱩᱨᱟᱹᱣ ᱟᱠᱟᱱᱟ᱾ ᱥᱩᱨᱩᱡᱽ ᱟᱨ ᱨᱟᱢᱪᱟᱸᱫᱽ ᱫᱚ ᱮᱱᱮ ᱢᱤᱫ ᱵᱟᱨ ᱡᱷᱟᱯ ᱜᱟᱱ ᱠᱤᱱ ᱛᱟᱭᱱᱚᱢ ᱮᱱᱟ᱾ ᱵᱮᱨᱮᱫ ᱛᱚᱨᱟ ᱜᱮ ᱥᱩᱨᱩᱡᱽ ᱨᱟᱢᱪᱟᱸᱫᱽ ᱮ ᱢᱮᱛᱟᱭ ᱠᱟᱱᱟ, "ᱮ ᱨᱟᱢᱪᱟᱸᱫᱽ ᱫᱟ, ᱢᱟᱥᱮ ᱵᱚᱦᱚᱜ ᱥᱩᱫ ᱨᱮᱭᱟᱜ ᱵᱟᱦᱟ ᱫᱚ ᱥᱟᱦᱟ ᱡᱩᱛ ᱠᱟᱹᱛᱤᱧ ᱢᱮ᱾" ᱨᱟᱢᱪᱟᱸᱫᱽ ᱦᱚᱸ ᱢᱮᱛᱟ ᱦᱟᱫᱮ ᱪᱷᱚᱴ ᱜᱮᱭ ᱢᱮᱱ ᱠᱮᱫᱟ, "ᱚᱠᱚᱨ ᱫᱮᱱᱤᱧ ᱥᱟᱦᱟ ᱠᱟᱛᱟᱢᱟ᱾" ᱵᱮᱨᱮᱫ ᱠᱟᱛᱮ ᱛᱤᱸᱜᱩᱭᱮᱱᱟ᱾ ᱥᱩᱨᱩᱡᱽ ᱫᱚ ᱨᱟᱢᱪᱟᱸᱫᱽ ᱟᱜ ᱞᱟᱦᱟᱨᱮ ᱴᱷᱤᱠ ᱡᱚᱡᱚᱢ ᱛᱤ ᱫᱷᱟᱨᱮ ᱧᱚᱜ᱾ ᱨᱟᱢᱪᱟᱸᱫᱽ ᱫᱚ ᱵᱩᱥᱟᱴ ᱨᱮᱭᱟᱜ ᱵᱩᱠ ᱯᱚᱠᱮᱴ ᱠᱷᱚᱱ ᱪᱮᱫ ᱪᱚᱭ ᱚᱰᱚᱠ ᱠᱮᱫ᱾ ᱵᱟᱦᱟ ᱨᱮᱵᱮᱫ ᱨᱮᱵᱮᱫ ᱠᱟᱜᱚᱡᱽ ᱯᱚᱴᱞᱟ ᱨᱮᱭᱟᱜ ᱥᱤᱸᱫᱩᱨ ᱫᱚᱭ ᱚᱰᱚᱠ ᱠᱮᱫᱟ ᱟᱨ ᱠᱤᱫᱤᱧ ᱴᱩᱰᱟᱹᱜ ᱦᱚᱨᱟ ᱥᱤᱨᱮ ᱜᱷᱟᱥᱟᱣ ᱟᱫᱮᱭᱟᱭ᱾ ᱥᱩᱨᱩᱡᱟᱜ ᱥᱟᱢᱟᱝ ᱥᱮᱱ ᱠᱚᱲᱟᱢ ᱨᱮᱭᱟᱜ ᱞᱩᱜᱽᱲᱤ ᱠᱚᱨᱮ ᱯᱩᱨᱩᱭ ᱯᱩᱨᱩᱭ ᱚᱴᱟᱝ ᱮᱱᱟ᱾ ᱠᱷᱟᱱ ᱥᱩᱨᱩᱡᱮ ᱧᱮᱞ ᱠᱮᱫᱟ᱾ ᱧᱮᱞ ᱥᱟᱶᱛᱮ ᱠᱚᱴᱟ ᱜᱚᱫ ᱮᱱᱟ᱾ ᱵᱚᱛᱚᱨ ᱟᱨ ᱞᱟᱡᱟᱣ ᱟᱲᱟᱝ ᱛᱮ ᱢᱮᱱ ᱠᱮᱫᱟ, "ᱪᱮᱫ ᱮᱢ ᱪᱤᱠᱟᱹ ᱠᱮᱫᱟ ᱨᱟᱢᱪᱟᱸᱫᱽ ᱫᱟ?" ᱨᱟᱢᱪᱟᱸᱫᱽ ᱠᱟᱹᱴᱤᱡ ᱥᱟᱦᱟ ᱧᱚᱜ ᱠᱟᱛᱮ ᱮ ᱨᱚᱲ ᱨᱩᱣᱟᱹᱲ ᱠᱮᱫᱟ, "ᱵᱟᱦᱟᱧ ᱥᱟᱦᱟ ᱟᱠᱟᱫ ᱛᱟᱢᱟ᱾" ᱨᱟᱹᱜᱤ ᱛᱮ ᱵᱷᱚᱢ ᱩᱛᱟᱹᱨ ᱮᱱᱟ᱾ ᱛᱷᱤᱨ ᱟᱠᱟᱱᱟᱭ᱾ ᱪᱮᱫ ᱠᱚᱪᱚᱝ ᱦᱩᱱᱟᱹᱝ ᱮ ᱮᱜᱮᱨ ᱠᱮᱭᱟ, ᱢᱮᱱᱠᱷᱟᱱ ᱟᱹᱰᱤ ᱫᱤᱱᱟᱜ ᱜᱟᱛᱮ ᱫᱩᱯᱩᱞᱟᱹᱲ ᱜᱮ ᱚᱱᱟ ᱠᱚᱫᱚᱭ ᱱᱮᱵᱨᱚᱛ ᱠᱮᱫ ᱛᱟᱭᱟ᱾ ᱵᱟᱝᱠᱤᱱ ᱪᱟᱞᱟᱣ ᱦᱚᱫᱚᱜ ᱠᱟᱱᱛᱮ ᱜᱟᱛᱮ ᱠᱚᱠᱚ ᱵᱮᱸᱜᱮᱫ ᱨᱩᱣᱟᱹᱲ ᱠᱮᱫᱟ᱾ ᱥᱩᱨᱩᱡᱽ ᱟᱨ ᱚᱱᱟ ᱥᱤᱸᱫᱩᱨ ᱠᱚ ᱠᱚᱴᱟ ᱜᱤᱰᱤ ᱠᱟᱛᱮ ᱚᱱᱟ ᱜᱷᱚᱴᱚᱱᱟ ᱦᱩᱭ ᱟᱠᱟᱱ ᱫᱚᱭ ᱚᱠᱚᱭᱟ ᱢᱮᱱᱛᱮ᱾ ᱢᱮᱱᱠᱷᱟᱱ ᱵᱟᱝ, ᱮᱠᱟᱞ ᱵᱟᱭ ᱫᱟᱲᱮᱭᱟᱫᱟ᱾ ᱥᱟᱱᱟᱢ ᱦᱚᱲ ᱠᱚ ᱧᱮᱞ ᱠᱮᱫᱟ, ᱜᱚᱴᱟ ᱟᱛᱳ ᱠᱚ ᱫᱟᱨᱥᱮ ᱫᱟᱞᱮ ᱠᱮᱫᱟ᱾ ᱟᱹᱰᱤ ᱜᱷᱟᱹᱲᱤᱡ ᱛᱟᱭᱱᱚᱢ ᱢᱟᱹᱦᱤᱨ ᱟᱲᱟᱝ ᱛᱮ ᱥᱩᱨᱩᱡᱽ ᱮ ᱢᱮᱱ ᱠᱮᱫᱟ, "ᱥᱤᱠᱤᱛ ᱦᱚᱲᱟᱜ ᱦᱚᱸ ᱱᱚᱝᱠᱟ ᱠᱟᱹᱢᱤ? ᱱᱩᱱᱟᱹᱜ ᱯᱤᱞᱚ ᱟᱢ ᱫᱚ ᱤᱧ ᱵᱟᱯᱞᱟ ᱨᱮᱭᱟᱜ ᱜᱮ ᱛᱟᱦᱮᱸ ᱠᱟᱱ ᱛᱟᱢ ᱠᱷᱟᱱ ᱚᱲᱟᱜ ᱨᱮᱫᱚ ᱵᱟᱢ ᱵᱟᱡᱟᱣ ᱫᱟᱲᱮᱭᱟᱫᱟ?" ᱨᱟᱢᱪᱟᱸᱫᱽ ᱫᱚ ᱫᱳᱥ ᱟᱠᱟᱫ ᱛᱮ ᱢᱟᱹᱦᱤᱨ ᱟᱲᱟᱝ ᱛᱮ ᱢᱮᱱ ᱠᱮᱫᱟ, "ᱦᱮᱸ ᱢᱟ, ᱟᱫᱚᱞᱟᱝ ᱵᱟᱦᱟ ᱥᱟᱦᱟᱜᱼᱟ, ᱵᱟᱯᱞᱟᱜᱼᱟ᱾" ᱵᱤᱰᱟᱹᱣ ᱮᱢ ᱠᱟᱛᱮ ᱵᱟᱱᱟ ᱦᱚᱲ ᱜᱮ ᱥᱠᱩᱞ ᱠᱤᱱ ᱚᱨᱜᱟᱱᱟᱭᱤᱡᱽ ᱮᱫ ᱛᱟᱦᱮᱸ ᱠᱟᱱᱟ ᱢᱤᱫ ᱴᱷᱮᱱ ᱜᱮ᱾ ᱨᱮᱡᱟᱞᱴ ᱦᱚᱸ ᱵᱷᱟᱜᱮ ᱜᱮ ᱦᱩᱭᱮᱱᱟ ᱵᱟᱱᱟ ᱦᱚᱲᱟᱜ᱾ ᱱᱮ 59 ᱠᱳᱴᱟ ᱨᱮ ᱪᱮᱪᱮᱫᱤᱡ ᱨᱮᱭᱟᱜ ᱮᱯᱚᱭᱮᱱᱴᱢᱮᱱᱴ ᱦᱚᱸᱠᱤᱱ ᱧᱟᱢ ᱠᱮᱫᱟ᱾ ᱥᱩᱠ ᱨᱮᱭᱟᱜ ᱥᱚᱝᱥᱟᱨ ᱠᱤᱱ ᱵᱮᱱᱟᱣ ᱠᱮᱫᱟ᱾ ᱟᱹᱠᱷᱤᱨ ᱦᱚᱸ ᱢᱚᱡᱽ ᱜᱮᱠᱤᱱ ᱪᱟᱞᱟᱣ ᱤᱫᱤᱭᱟ ᱥᱚᱝᱥᱟᱨ ᱥᱟᱜᱟᱲ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾